ᱚᱱᱟ ᱥᱟᱶᱛᱮ ᱛᱟᱦᱚᱞᱮ 151 ᱴᱟᱠᱟ᱾ 151 ᱴᱟᱠᱟ᱾ ᱟᱨ ᱚᱱᱟ ᱥᱟᱶᱛᱮ ᱡᱟᱦᱟᱸ ᱞᱮᱠᱟ ᱱᱩᱱᱟᱹᱜ ᱦᱚᱲ ᱠᱚ ᱡᱟᱣᱨᱟᱜ ᱠᱟᱱᱟ, ᱮᱱᱠᱷᱟᱱ ᱱᱚᱣᱟ ᱡᱟᱦᱟᱸ ᱠᱟᱹᱣᱰᱤ ᱠᱚ, ᱟᱨ ᱱᱚᱣᱟ ᱠᱚᱫᱚ ᱚᱠᱟ ᱚᱠᱟ ᱠᱚᱨᱮ ᱠᱷᱚᱨᱪᱟᱜ ᱠᱟᱱᱟ, ᱱᱟᱥᱮ ᱫᱷᱟᱨᱟ ᱡᱩᱫᱤ ᱵᱤᱱ ᱵᱩᱴᱟᱹ ᱠᱮᱭᱟ, ᱱᱟᱯᱟᱭ ᱠᱚᱜᱼᱟ᱾ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱢᱮᱱᱟᱜ ᱵᱚᱱᱟ ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ, ᱟᱨ ᱱᱚᱰᱮ ᱯᱷᱚᱥᱨᱟ ᱜᱷᱟᱴ ᱨᱮ, ᱡᱟᱦᱟᱸ ᱫᱚ ᱛᱮᱦᱮᱧ ᱛᱩᱯᱩᱱᱟᱹᱭ ᱜᱷᱟᱴ ᱥᱮ ᱱᱚᱰᱮ ᱡᱟᱝ ᱵᱟᱦᱟ ᱠᱚ ᱟᱹᱛᱩᱭᱟᱠᱚ᱾ ᱮᱱᱠᱷᱟᱱ ᱛᱮᱦᱮᱧ ᱟᱵᱚ ᱥᱟᱶ ᱵᱚᱱ ᱧᱟᱢ ᱟᱠᱟᱫᱮᱭᱟ ᱵᱚᱱ ᱜᱷᱟᱴ ᱯᱟᱨᱜᱟᱱᱟ ᱵᱟᱵᱟ᱾ ᱯᱟᱨᱜᱟᱱᱟ ᱵᱟᱵᱟ, ᱡᱚᱦᱟᱨ ᱜᱮ᱾ ᱡᱚᱦᱟᱨ ᱜᱮ᱾ ᱮᱱᱠᱷᱟᱱ ᱟᱹᱵᱤᱱᱟᱜ ᱡᱩᱫᱤ ᱱᱟᱥᱮ ᱫᱷᱟᱨᱟ ᱩᱯᱨᱩᱢ ᱵᱤᱱ ᱮᱢ ᱠᱮᱭᱟ, ᱟᱹᱰᱤ ᱱᱟᱯᱟᱭ ᱠᱚᱜᱼᱟ᱾ ᱟᱹᱞᱤᱧ ᱫᱚ ᱵᱷᱚᱥᱨᱟ ᱠᱮᱥᱟᱹᱲᱤ ᱠᱷᱚᱞᱟᱞᱟ ᱢᱩᱞᱩᱠ ᱨᱤᱱᱤᱡ ᱱᱚᱰᱮ ᱜᱷᱟᱴ ᱯᱟᱨᱜᱟᱱᱟ ᱠᱟᱱᱟᱞᱤᱧ, ᱥᱟᱢ ᱢᱩᱨᱢᱩ᱾ ᱮᱱᱠᱷᱟᱱ ᱱᱚᱣᱟ ᱡᱟᱦᱟᱸ ᱫᱟᱭᱵᱷᱟᱨ ᱥᱮ ᱱᱩᱱᱟᱹᱜ ᱢᱟᱨᱟᱝ ᱫᱟᱭᱤᱛᱛᱚ, ᱛᱤᱱᱟᱹᱜ ᱞᱟᱦᱟ ᱠᱷᱚᱱᱟᱜ ᱥᱮ ᱛᱤᱱᱟᱹᱜ ᱫᱤᱱ ᱞᱟᱦᱟ ᱠᱷᱚᱱᱟᱜ ᱵᱤᱱ ᱥᱟᱵ ᱟᱹᱜᱩ ᱟᱠᱟᱫᱟ? ᱟᱹᱞᱤᱧ ᱱᱚᱣᱟ ᱫᱚ ᱟᱹᱰᱤ ᱞᱟᱦᱟ ᱫᱤᱱ ᱨᱮᱱᱟᱜ ᱠᱟᱱᱟ᱾ ᱛᱮᱦᱮᱧ ᱟᱹᱞᱤᱧᱟᱜ ᱡᱟᱱᱟᱢ ᱵᱟᱝ ᱛᱟᱦᱮᱸ ᱞᱮᱱᱟ᱾ ᱤᱧ ᱜᱚᱲᱚᱢ ᱵᱟᱵᱟ ᱛᱟᱠᱚᱣᱟᱜ ᱩᱢᱮᱨ ᱠᱷᱚᱱ ᱱᱚᱣᱟ ᱜᱷᱟᱴ ᱫᱚ ᱯᱚᱨᱤᱪᱟᱞᱚᱱᱟᱜ ᱠᱟᱱᱟ᱾ ᱟᱹᱞᱤᱧ ᱛᱮᱦᱮᱧ 30 ᱥᱮᱨᱢᱟ ᱟᱹᱞᱤᱧ ᱱᱚᱣᱟ ᱜᱷᱟᱴ ᱨᱮᱞᱤᱧ ᱱᱤᱭᱳᱜᱽ ᱠᱟᱱᱟ ᱫᱤᱥᱚᱢ ᱯᱟᱨᱜᱟᱱᱟ ᱤᱫᱤ ᱠᱟᱛᱮ᱾ ᱛᱮᱦᱮᱧ 30 ᱥᱮᱨᱢᱟ ᱛᱮᱦᱮᱧ ᱱᱚᱣᱟ ᱜᱷᱟᱴ ᱫᱚᱞᱤᱧ ᱯᱚᱨᱤᱪᱟᱞᱚᱱᱟᱭᱮᱫᱼᱟ᱾ ᱥᱟᱱᱟᱢ ᱢᱩᱞᱩᱠ ᱯᱟᱦᱴᱟ ᱠᱷᱚᱱ ᱟᱨ ᱟᱵᱚᱨᱮᱱ ᱟᱧᱪᱚᱞᱤᱠ ᱯᱟᱦᱴᱟ ᱠᱷᱚᱱ ᱢᱟᱹᱡᱷᱤ ᱵᱟᱵᱟ ᱠᱚ ᱟᱨ ᱡᱟᱦᱟᱸ ᱜᱮ ᱱᱤᱭᱟᱹ ᱠᱟᱪᱷᱟ ᱠᱟᱪᱷᱤ ᱡᱟᱦᱟᱸ ᱢᱩᱞᱩᱠ ᱠᱚ ᱢᱮᱱᱟᱜ ᱠᱚ, ᱥᱟᱱᱟᱢ ᱠᱚ ᱤᱫᱤ ᱠᱟᱛᱮ ᱱᱚᱣᱟ ᱜᱷᱟᱴ ᱫᱚᱞᱤᱧ ᱯᱚᱨᱤᱪᱟᱞᱚᱱᱟᱭᱮᱫᱼᱟ᱾ ᱮᱱᱠᱷᱟᱱ ᱱᱚᱣᱟ ᱡᱟᱦᱟᱸ ᱞᱮᱠᱟ ᱵᱤᱱ ᱪᱟᱪᱞᱟᱣ ᱮᱫᱟ ᱵᱤᱱ, ᱱᱚᱣᱟ ᱛᱟᱞᱟᱨᱮ ᱛᱤᱱᱟᱹᱜ ᱜᱟᱱ ᱟᱱᱟᱴ ᱟᱨ ᱵᱤᱱᱟᱹ ᱟᱱᱟᱴ ᱠᱚ, ᱪᱮᱫ ᱪᱮᱫ ᱟᱱᱟᱴ ᱠᱚ ᱥᱟᱢᱟᱝ ᱫᱟᱯᱨᱟᱢ ᱦᱩᱭ ᱟᱠᱟᱱ ᱛᱟᱵᱤᱱᱟ? ᱱᱚᱰᱮ ᱫᱚ ᱡᱟᱦᱟᱱᱟᱜ ᱟᱱᱟᱴ ᱫᱚ ᱵᱟᱝ ᱦᱩᱭ ᱟᱠᱟᱱᱟ, ᱵᱟᱝ ᱦᱩᱭ ᱟᱠᱟᱱᱟ ᱛᱤᱥ ᱨᱮᱦᱚᱸ᱾ ᱠᱤᱱᱛᱩ ᱟᱱᱟᱴ ᱫᱚ ᱛᱤᱥ ᱨᱮᱦᱚᱸ ᱵᱟᱝ ᱦᱩᱭ ᱟᱠᱟᱱᱟ᱾ ᱟᱨ ᱟᱹᱞᱤᱧ ᱟᱸᱡᱚᱢ ᱛᱤᱭᱳᱜ ᱛᱮᱦᱚᱸ ᱱᱚᱰᱮ ᱫᱚ ᱟᱱᱟᱴ ᱫᱚ ᱡᱟᱦᱟᱱᱟᱜ ᱵᱟᱝ ᱥᱤᱨᱡᱟᱹᱣ ᱟᱠᱟᱱᱟ᱾ ᱱᱟᱯᱟᱭ ᱜᱮ, ᱱᱟᱯᱟᱭ ᱜᱮ᱾ ᱛᱮᱦᱮᱧ ᱚᱵᱫᱤ ᱪᱮᱫ ᱦᱚᱸ ᱵᱟᱝᱟ᱾ ᱛᱮᱦᱮᱧ 10 ᱥᱮᱨᱢᱟ ᱞᱤᱧ ᱪᱟᱞᱟᱣᱮᱫᱼᱟ, ᱠᱤᱱᱛᱩ ᱟᱱᱟᱴ ᱫᱚ ᱵᱟᱝ ᱥᱤᱨᱡᱟᱹᱣ ᱟᱠᱟᱱᱟ᱾ ᱮᱱᱠᱷᱟᱱ ᱛᱮᱦᱮᱧᱟᱜ ᱫᱤᱱ ᱠᱚ ᱤᱫᱤ ᱠᱟᱛᱮ ᱪᱮᱫ ᱵᱤᱱ ᱢᱮᱱᱟ? ᱛᱮᱦᱮᱧ ᱡᱟᱦᱟᱸ ᱞᱮᱠᱟ ᱟᱹᱰᱤ ᱫᱤᱥᱚᱢ ᱫᱤᱥᱚᱢ ᱠᱷᱚᱱᱟᱜ ᱠᱚ ᱦᱤᱡᱩᱜ ᱠᱟᱱᱟ, ᱱᱚᱰᱮ ᱡᱟᱝ ᱵᱟᱦᱟ ᱠᱚ ᱟᱹᱛᱩᱭᱮᱫᱼᱟ, ᱟᱭᱢᱟ ᱜᱟᱱ ᱢᱟᱹᱡᱷᱤ ᱵᱟᱵᱟ ᱠᱚ ᱥᱮ ᱟᱭᱢᱟ ᱜᱟᱱ ᱢᱟᱹᱡᱷᱤ ᱦᱚᱯᱚᱱ ᱠᱚ, ᱡᱟᱛᱨᱤ ᱵᱟᱵᱟ ᱠᱚᱠᱚ ᱦᱤᱡᱩᱜ ᱠᱟᱱᱟ, ᱟᱨ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱛᱮᱦᱮᱧ ᱱᱚᱣᱟ ᱫᱩᱠ ᱡᱟᱞᱟᱛᱮ, ᱫᱩᱠ ᱛᱟᱞᱟᱛᱮ, ᱱᱚᱣᱟ ᱛᱟᱞᱟᱛᱮ, ᱨᱟᱹᱥᱠᱟᱹ ᱛᱟᱞᱟᱛᱮ ᱱᱚᱣᱟ ᱢᱤᱫᱴᱮᱱ ᱫᱩᱠ ᱡᱟᱝ ᱵᱟᱦᱟ ᱵᱚᱦᱮᱞ ᱠᱚ ᱦᱮᱡ ᱟᱠᱟᱱᱟ᱾ ᱩᱱᱠᱩ ᱠᱚᱴᱷᱮᱱ ᱟᱭᱢᱟ ᱥᱟᱨᱦᱟᱣ ᱟᱹᱞᱤᱧᱟᱜ᱾ ᱡᱟᱛᱮ ᱱᱚᱣᱟ ᱟᱵᱚᱱᱟᱜ ᱡᱟᱝ ᱵᱟᱦᱟ ᱵᱚᱦᱮᱞ ᱱᱩᱱᱟᱹᱜ ᱥᱟᱹᱠᱷᱤ ᱥᱚᱵᱷᱟ ᱟᱠᱟᱫᱼᱟ ᱠᱚ, ᱟᱹᱰᱤᱜᱟᱱ ᱦᱟᱡᱟᱨ ᱦᱟᱡᱟᱨ ᱟᱹᱞᱤᱧᱟᱜ ᱯᱚᱠᱠᱷᱚ ᱥᱮᱱᱛᱮ ᱥᱟᱨᱦᱟᱣ᱾ ᱱᱚᱜᱼᱚᱭ ᱟᱯᱮ ᱦᱚᱲ ᱠᱚᱯᱮ ᱦᱮᱡ ᱟᱠᱟᱱ ᱛᱟᱵᱚᱱ ᱫᱚ, ᱟᱹᱞᱤᱧ ᱯᱟᱦᱴᱟ ᱠᱷᱚᱱ ᱟᱭᱢᱟ ᱥᱟᱨᱦᱟᱣ᱾ ᱡᱟᱛᱮ ᱱᱚᱜᱼᱚ ᱱᱚᱣᱟ ᱠᱚ ᱡᱤᱱᱤᱥ ᱠᱚ ᱦᱟᱯᱮᱱ ᱫᱤᱱ ᱨᱮ ᱱᱚᱝᱠᱟᱱᱟᱜ ᱦᱩᱭᱩᱜ ᱢᱟ, ᱟᱵᱚᱱᱟᱜ ᱱᱚᱣᱟ ᱥᱳᱱᱟᱢᱩᱠᱷᱤ ᱜᱟᱹᱭᱟᱹᱜᱷᱟᱴ ᱟᱨᱚ ᱟᱭᱢᱟ ᱠᱟᱭᱛᱮ, ᱵᱟᱹᱲᱛᱤ ᱠᱟᱭᱛᱮ ᱡᱮᱱᱚ ᱟᱨᱚ ᱟᱹᱨᱩ ᱨᱟᱠᱟᱵᱚᱜ ᱢᱟ, ᱚᱱᱟᱜᱮ ᱟᱯᱮ ᱟᱹᱞᱤᱧ ᱴᱷᱮᱱ ᱯᱚᱠᱠᱷᱚ ᱴᱷᱮᱱ ᱠᱷᱚᱱ ᱢᱟᱱᱮ ᱱᱚᱜᱼᱚ ᱱᱟ ᱜᱮᱞᱤᱧ ᱟᱸᱥ ᱠᱟᱱᱟ᱾ ᱮᱱᱠᱷᱟᱱ ᱡᱟᱦᱟᱸ ᱞᱮᱠᱟ ᱛᱮᱦᱮᱧ ᱫᱚᱢᱮ ᱨᱟᱹᱥᱠᱟᱹ ᱥᱟᱛᱞᱟᱜ ᱠᱚ ᱨᱩᱭ ᱫᱟᱠᱚ, ᱮᱱᱮᱡ ᱥᱮᱨᱮᱧ ᱠᱟᱱᱟ ᱠᱚ, ᱮᱱᱠᱷᱟᱱ ᱛᱮᱦᱮᱧᱟᱜ ᱫᱤᱱᱴᱟᱜ ᱫᱚ ᱪᱮᱫ ᱞᱮᱠᱟᱱ ᱫᱤᱱ ᱠᱟᱱ ᱛᱟᱵᱚᱱᱟ? ᱛᱮᱦᱮᱧᱟᱜ ᱫᱤᱱ ᱫᱚ ᱚᱱᱟᱞᱤᱧ ᱞᱟᱹᱭ ᱠᱮᱫ ᱠᱟᱛᱷᱟ ᱛᱟᱦᱮᱸ ᱠᱟᱱ ᱫᱚ, ᱫᱩᱠ ᱛᱟᱞᱟᱛᱮ ᱛᱮᱦᱮᱧ ᱫᱚ ᱨᱟᱹᱥᱠᱟᱹ, ᱫᱩᱠ ᱛᱟᱞᱟᱛᱮ ᱨᱟᱹᱥᱠᱟᱹ, ᱫᱩᱠ ᱦᱚᱸ ᱢᱮᱱᱟᱜᱼᱟ ᱮᱵᱚᱝ ᱚᱱᱟ ᱥᱟᱞᱟᱛᱮ ᱨᱟᱹᱥᱠᱟᱹ, ᱫᱩᱠ ᱛᱟᱞᱟᱛᱮ ᱛᱮᱦᱮᱧ ᱫᱚ ᱨᱟᱹᱥᱠᱟᱹ ᱠᱟᱱᱟ᱾ ᱟᱫᱚ ᱟᱹᱰᱤ ᱦᱚᱲ ᱫᱚ ᱨᱟᱜ ᱦᱚᱢᱚᱨ ᱠᱟᱛᱮ ᱠᱚ ᱦᱮᱡ ᱟᱠᱟᱱᱟ, ᱟᱨ ᱟᱹᱰᱤᱜᱟᱱ ᱫᱩᱠ ᱛᱮᱦᱮᱧ ᱫᱚ ᱚᱱᱟ ᱛᱟᱞᱟ ᱛᱮᱫᱚ ᱨᱟᱹᱥᱠᱟᱹ ᱠᱟᱛᱮ ᱱᱤᱛᱚᱜ ᱫᱚ ᱟᱭᱳᱼᱵᱟᱵᱟ, ᱚᱠᱚᱭ ᱵᱟ ᱵᱚᱭᱦᱟ ᱟᱹᱜᱩ ᱠᱟᱫᱮᱭᱟ, ᱚᱠᱚᱭ ᱵᱟ ᱟᱭᱳ ᱟᱹᱜᱩ ᱠᱟᱫᱮᱭᱟ, ᱚᱠᱚᱭ ᱫᱚ ᱢᱤᱥᱨᱟ ᱟᱹᱜᱩ ᱠᱟᱫᱮᱭᱟ, ᱵᱟᱵᱟ ᱟᱹᱜᱩ ᱠᱟᱛᱮ ᱦᱮᱡ ᱟᱠᱟᱱᱟ ᱱᱚᱣᱟ ᱡᱟᱝ ᱵᱟᱦᱟ ᱵᱚᱦᱮᱞ ᱱᱚᱣᱟ ᱥᱳᱱᱟᱢᱩᱠᱷᱤ ᱜᱟᱭᱟᱜᱷᱟᱴ ᱛᱮ᱾ ᱚᱱᱟ ᱛᱟᱞᱟᱛᱮ ᱡᱮᱦᱮᱛᱩ ᱦᱮᱡ ᱟᱠᱟᱱᱟ, ᱱᱤᱛᱚᱜ ᱫᱚ ᱩᱱᱤᱭᱟᱜ ᱫᱚ ᱫᱩᱠ ᱫᱚ ᱟᱹᱰᱤᱜᱟᱱ ᱜᱮ᱾ ᱛᱚ ᱱᱤᱛᱚᱜ ᱡᱮᱦᱮᱛᱩ ᱟᱹᱰᱤᱜᱟᱱ ᱥᱚᱢᱟᱜᱚᱢ ᱛᱟᱵᱚᱱ ᱟᱵᱚᱱᱟᱜ ᱨᱟᱹᱥᱠᱟᱹ ᱛᱟᱞᱟᱛᱮ ᱱᱤᱛᱚᱜ ᱫᱚ ᱨᱩᱣᱟᱹᱲᱟᱭ᱾ ᱚᱱᱟ ᱥᱟᱶᱛᱮ ᱡᱟᱦᱟᱸ ᱞᱮᱠᱟ ᱡᱟᱛᱨᱤ ᱵᱟᱵᱟ ᱠᱚᱠᱚ ᱟᱹᱜᱩᱭᱮᱫ ᱠᱚᱣᱟ ᱠᱚ, ᱮᱱᱠᱷᱟᱱ ᱱᱚᱣᱟ ᱨᱮᱭᱟᱜ ᱥᱤᱥᱴᱮᱢᱮᱴᱤᱠ ᱫᱚ ᱚᱠᱟ ᱞᱮᱠᱟ? ᱡᱟᱦᱟᱸ ᱞᱮᱠᱟ ᱡᱟᱛᱨᱤ ᱠᱚᱠᱚ ᱟᱹᱜᱩᱭᱮᱫ ᱠᱚᱣᱟ, ᱡᱟᱛᱨᱤ ᱵᱟᱵᱟ ᱠᱚ ᱦᱤᱡᱩᱜ ᱠᱟᱱᱟ, ᱱᱚᱣᱟ ᱨᱮᱭᱟᱜ ᱥᱤᱥᱴᱮᱢᱮᱴᱤᱠ ᱫᱚ ᱚᱠᱟ ᱞᱮᱠᱟ? ᱱᱚᱰᱮᱱᱟᱜ ᱡᱟᱝ ᱵᱟᱦᱟ ᱵᱚᱦᱮᱞ ᱯᱟᱦᱴᱟ ᱥᱮᱱ ᱛᱮ, ᱛᱟᱭ ᱛᱚ? ᱡᱟᱝ ᱵᱟᱦᱟ ᱵᱚᱦᱮᱞ ᱟᱹᱜᱩ ᱞᱮᱠᱷᱟᱱ ᱟᱫᱚ ᱱᱚᱰᱮ ᱟᱵᱚᱱᱤᱡ ᱜᱷᱟᱴ ᱨᱤᱱᱤᱡ ᱟᱹᱜᱷᱩᱣᱟᱹᱱ ᱢᱮᱱᱟᱭᱟ ᱮᱵᱚᱝ ᱜᱷᱟᱴ ᱨᱤᱱᱤᱡ ᱱᱟᱹᱯᱤᱛ ᱢᱮᱱᱟᱭᱟ ᱮᱵᱚᱝ ᱱᱚᱰᱮᱱᱤᱡ ᱜᱷᱟᱴ ᱨᱤᱱᱤᱡ ᱵᱟᱢᱲᱮ ᱢᱮᱱᱟᱭᱟ᱾ ᱛᱟᱨᱯᱚᱨᱮ ᱟᱵᱚᱱᱟᱜ ᱠᱷᱮᱨᱣᱟᱞ ᱥᱚᱢᱟᱡᱽ ᱨᱮᱱᱟᱜ ᱡᱟᱦᱮᱨ ᱜᱟᱲ ᱢᱮᱱᱟᱜᱼᱟ᱾ ᱟᱫᱚ ᱩᱱᱠᱩ ᱠᱚᱴᱷᱮᱱ ᱚᱱᱟ ᱛᱟᱞᱟ, ᱩᱱᱠᱩ ᱫᱚ ᱦᱟᱸᱰᱮ ᱜᱷᱟᱴ ᱠᱷᱚᱱ ᱠᱚ ᱨᱩᱣᱟᱹᱲ ᱦᱮᱡ ᱞᱮᱱᱠᱷᱟᱱ ᱩᱱᱠᱩ ᱴᱷᱮᱱ ᱫᱚ ᱟᱵᱚᱱᱟᱜ ᱫᱚ ᱵᱟᱢᱲᱮ ᱴᱷᱮᱱ ᱠᱚ ᱵᱚᱞᱚᱱᱟ᱾ ᱮᱵᱚᱝ ᱟᱵᱚᱨᱮᱱ ᱱᱟᱭᱠᱮ ᱢᱮᱱᱟᱭᱟ, ᱚᱸᱰᱮ ᱠᱷᱚᱱ ᱜᱚᱰ ᱡᱚᱦᱟᱨ, ᱜᱚᱰ ᱪᱟᱞ ᱫᱚᱦᱚ ᱠᱟᱛᱮᱫ ᱟᱫᱚ ᱵᱟᱹᱭ ᱵᱟᱹᱭ ᱛᱮ ᱟᱫᱚ ᱠᱚ ᱛᱟᱲᱟᱢᱟᱠᱚ᱾ ᱚᱱᱟ ᱥᱟᱶᱛᱮ ᱡᱟᱦᱟᱸ ᱞᱮᱠᱟ ᱡᱟᱛᱨᱤ ᱵᱟᱵᱟ ᱠᱚ ᱦᱤᱡᱩᱜ ᱠᱟᱱᱟ ᱠᱚ, ᱮᱱᱠᱷᱟᱱ ᱡᱟᱦᱟᱸ ᱞᱮᱠᱟ ᱥᱤᱫ ᱥᱟᱠᱟᱢ ᱠᱚ ᱦᱟᱛᱟᱣᱮᱫᱼᱟ ᱠᱚ, ᱚᱱᱟ ᱥᱤᱫ ᱥᱟᱠᱟᱢ ᱨᱮᱭᱟᱜ ᱜᱚᱱᱚᱝ ᱫᱚ ᱛᱤᱱᱟᱹᱜ? ᱥᱤᱫ ᱥᱟᱠᱟᱢ ᱨᱮᱱᱟᱜ ᱜᱚᱱᱚᱝ ᱫᱚ 105 ᱴᱟᱠᱟ᱾ 105 ᱴᱟᱠᱟ᱾ ᱟᱨ ᱡᱟᱦᱟᱸ ᱫᱚ ᱦᱟᱸᱜ ᱯᱩᱭᱞᱩ ᱨᱮᱵᱚᱱ ᱠᱟᱴᱟᱣ ᱮᱫᱟ, ᱚᱱᱟ ᱫᱚ 51 ᱴᱟᱠᱟ᱾ ᱦᱳᱭ᱾ ᱮᱠᱟᱞ, ᱮᱠᱟᱞ᱾ ᱚᱱᱟ ᱥᱟᱶᱛᱮ ᱛᱟᱦᱚᱞᱮ 151 ᱴᱟᱠᱟ᱾ 151 ᱴᱟᱠᱟ᱾ ᱚᱱᱟ ᱥᱟᱶᱛᱮ ᱡᱟᱦᱟᱸ ᱞᱮᱠᱟ ᱱᱩᱱᱟᱹᱜ ᱦᱚᱲ ᱠᱚ ᱡᱟᱣᱨᱟᱜ ᱠᱟᱱᱟ, ᱮᱱᱠᱷᱟᱱ ᱱᱚᱣᱟ ᱡᱟᱦᱟᱸ ᱠᱟᱹᱣᱰᱤ ᱠᱚ, ᱱᱚᱣᱟ ᱠᱚᱫᱚ ᱚᱠᱟ ᱚᱠᱟ ᱠᱚᱨᱮ ᱠᱷᱚᱨᱪᱟᱜ ᱠᱟᱱᱟ, ᱱᱟᱥᱮ ᱫᱷᱟᱨᱟ ᱡᱩᱫᱤ ᱵᱤᱱ ᱵᱩᱴᱟᱹ ᱠᱮᱭᱟ, ᱱᱟᱯᱟᱭ ᱠᱚᱜᱼᱟ᱾ ᱱᱚᱣᱟ ᱨᱮᱱᱟᱜ ᱠᱷᱚᱨᱚᱪ ᱫᱚ ᱠᱷᱚᱨᱚᱪᱚᱜ ᱠᱟᱱᱟ ᱱᱚᱜᱼᱚᱭ ᱡᱮ ᱱᱩᱱᱟᱹᱜ ᱡᱮ ᱢᱤᱞᱟᱝᱠᱤ ᱠᱚ ᱛᱮᱭᱟᱨᱤ ᱠᱟᱱᱟ, ᱯᱩᱞᱤᱥ ᱥᱴᱮᱥᱚᱱ ᱢᱮᱱᱟᱜ ᱠᱚᱣᱟ, ᱛᱟᱨᱯᱚᱨᱮ ᱱᱩᱠᱩ ᱠᱟᱹᱢᱤᱭᱟᱹ ᱠᱚ ᱡᱚᱢ ᱧᱩ, ᱯᱩᱞᱤᱥ ᱥᱴᱮᱥᱚᱱ ᱨᱮᱱ ᱠᱟᱹᱢᱤᱭᱟᱹ ᱠᱚ ᱡᱚᱢ ᱧᱩ ᱠᱚ, ᱰᱟᱠᱛᱟᱨ ᱢᱮᱱᱟᱜ ᱠᱚᱣᱟ, ᱛᱟᱨᱯᱚᱨᱮ ᱱᱩᱠᱩ ᱫᱟᱜ ᱨᱮᱱᱟᱜ ᱵᱮᱵᱚᱥᱛᱷᱟ ᱢᱮᱱᱟᱜ ᱠᱚᱣᱟ, ᱮᱭ ᱥᱚᱵ ᱤᱫᱤ ᱠᱟᱛᱮᱫ ᱠᱚ ᱠᱷᱚᱨᱚᱪᱚᱜ ᱠᱟᱱᱟ᱾ ᱟᱨ ᱡᱟ ᱩᱫᱽᱵᱤᱛᱤ ᱡᱟᱹᱥᱛᱤᱜ ᱠᱟᱱᱟ, ᱚᱱᱟ ᱫᱚ ᱢᱤᱫᱴᱟᱝ ᱟᱵᱚᱱᱟᱜ ᱛᱚᱦᱚᱵᱤᱞ ᱢᱮᱱᱟᱜᱼᱟ, ᱛᱚᱦᱚᱵᱤᱞ ᱚᱱᱟ ᱫᱚ ᱡᱚᱢᱟ ᱛᱟᱦᱮᱱ ᱠᱟᱱᱟ᱾ ᱡᱮᱠᱳᱱᱳ ᱢᱤᱫᱴᱟᱝ ᱡᱟᱦᱟᱸ ᱨᱮ ᱡᱟᱦᱟᱱᱟᱜ ᱡᱩᱫᱤ ᱦᱩᱭᱩᱜᱼᱟ, ᱚᱸᱰᱮ ᱪᱟᱞᱟᱣ ᱦᱩᱭᱩᱜ ᱠᱟᱱᱟ, ᱚᱸᱰᱮᱱᱟᱜ ᱜᱮ ᱠᱷᱚᱨᱚᱪᱚᱜᱼᱟ᱾ ᱮᱱᱠᱷᱟᱱ ᱡᱟᱦᱟᱸ ᱞᱮᱠᱟ ᱜᱚᱢᱠᱮ ᱵᱤᱱ ᱢᱮᱱ ᱠᱮᱫᱟ ᱵᱤᱱ, ᱜᱚᱢᱠᱮ ᱡᱟᱦᱟᱸ ᱞᱮᱠᱟ ᱵᱤᱱ ᱢᱮᱱ ᱠᱮᱫᱟ, ᱡᱟᱦᱟᱸ ᱨᱮ ᱡᱩᱫᱤ ᱡᱟᱦᱟᱱᱟᱜ ᱥᱚᱢᱚᱥᱥᱟ ᱦᱩᱭᱩᱜᱼᱟ, ᱚᱸᱰᱮ ᱵᱚᱱ ᱫᱟᱹᱲ ᱥᱮᱱᱚᱜ ᱠᱟᱱᱟ᱾ ᱮᱱᱠᱷᱟᱱ ᱚᱱᱟ ᱞᱮᱠᱟᱛᱮ ᱚᱸᱰᱮ ᱢᱟᱹᱡᱷᱤ ᱵᱟᱵᱟ ᱦᱚᱸᱭ ᱜᱚᱲᱚ ᱟᱵᱚᱱ ᱠᱟᱱᱟ ᱥᱮ ᱢᱟᱹᱡᱷᱤ ᱦᱚᱯᱚᱱ ᱠᱚᱦᱚᱸᱭ ᱤᱫᱤᱭᱮᱫ ᱠᱚᱣᱟᱭ᱾ ᱛᱟᱦᱚᱞᱮ ᱱᱚᱣᱟ ᱡᱟᱦᱟᱸ ᱥᱟᱨᱮᱡ ᱵᱟᱨᱮᱡ ᱠᱚ, ᱢᱟᱹᱡᱷᱤ ᱵᱟᱵᱟ ᱛᱟᱹᱠᱤᱱ ᱠᱤ ᱱᱚᱣᱟ ᱨᱮᱭᱟᱜ ᱡᱩᱲᱩ ᱠᱤᱱ ᱧᱟᱢ ᱮᱫᱟ ᱥᱮ ᱵᱟᱝ ᱜᱮ? ᱱᱚᱣᱟ ᱨᱮᱱᱟᱜ ᱡᱩᱲᱩ ᱫᱚ ᱵᱚᱨᱛᱚᱢᱟᱱ ᱫᱚ ᱦᱟᱸᱜ ᱵᱟᱹᱠᱤᱱ ᱧᱟᱢᱟ, ᱚᱱᱟ ᱫᱚ ᱚᱸᱰᱮ ᱜᱮ ᱛᱚᱦᱚᱵᱤᱞ ᱡᱚᱢᱟ ᱛᱟᱦᱮᱱ ᱠᱟᱱᱟ᱾ ᱢᱮᱱᱠᱷᱟᱱ ᱡᱚᱠᱷᱚᱱ ᱟᱹᱠᱤᱱ ᱠᱤᱱ ᱫᱚᱨᱠᱟᱨ ᱨᱮᱠᱤᱱ ᱯᱟᱲᱟᱣ, ᱩᱱ ᱥᱚᱢᱚᱭ ᱠᱤᱱ ᱠᱷᱚᱡᱟ᱾ ᱱᱤᱛᱚᱜ ᱫᱚ ᱵᱟᱝ, ᱱᱤᱛᱚᱜ ᱫᱚ ᱩᱱᱠᱤᱱ ᱴᱷᱮᱱ ᱵᱟᱝ ᱪᱟᱞᱟᱜ ᱠᱟᱱᱟ᱾ ᱮᱱᱠᱷᱟᱱ ᱯᱟᱨᱜᱟᱱᱟ ᱵᱟᱵᱟ, ᱟᱨ ᱢᱤᱫᱴᱟᱝ ᱠᱚᱥᱪᱮᱱ ᱛᱟᱦᱮᱸ ᱠᱟᱱᱟ, ᱡᱟᱦᱟᱸ ᱞᱮᱠᱟ ᱫᱚ ᱡᱟᱦᱟᱸᱭ ᱡᱩᱫᱤ ᱥᱤᱫ ᱥᱟᱠᱟᱢ ᱵᱟᱝ ᱮ ᱦᱟᱛᱟᱣ ᱞᱮᱫᱟᱭ, ᱮᱱᱠᱷᱟᱱ ᱩᱱᱤ ᱫᱚ ᱟᱡᱤᱡ ᱡᱟᱦᱟᱸ ᱡᱟᱛᱨᱤ ᱵᱟᱵᱟ, ᱩᱱᱤ ᱫᱚ ᱠᱟᱹᱢᱤ ᱛᱚᱨᱟᱣ ᱫᱟᱲᱮᱭᱟᱜᱼᱟ ᱥᱮ ᱵᱟᱝ ᱜᱮ? ᱦᱮᱸ, ᱛᱚᱨᱟᱣᱟᱭ, ᱪᱮᱫᱟᱜ ᱵᱟᱭ ᱛᱚᱨᱟᱣᱟ? ᱛᱚᱨᱟᱣᱟ, ᱱᱤᱥᱪᱚᱭ ᱛᱚᱨᱟᱣᱟ᱾ ᱢᱤᱫᱴᱟᱝ ᱩᱱᱤ ᱡᱩᱫᱤ ᱡᱟᱦᱟᱱᱟᱜ ᱟᱱᱟᱴ ᱨᱮ ᱯᱟᱲᱟᱣ ᱠᱟᱱᱟᱭ, ᱢᱤᱫᱴᱟᱝ ᱟᱵᱚ ᱠᱷᱮᱨᱣᱟᱞ ᱜᱤᱫᱽᱨᱟᱹ, ᱢᱤᱫᱴᱟᱝ ᱩᱱᱤ ᱟᱱᱟᱴ ᱨᱮ ᱯᱟᱲᱟᱣ ᱠᱟᱱᱟᱭ, ᱡᱟᱦᱟᱸ ᱞᱮᱠᱟ ᱱᱚᱰᱮ ᱚᱯᱷᱤᱥ ᱨᱮ ᱥᱮᱴᱮᱨ ᱞᱮᱱᱠᱷᱟᱱ ᱫᱚ ᱠᱳᱱᱳ ᱚᱥᱩᱵᱤᱫᱷᱟ ᱫᱚ ᱵᱟᱝ ᱦᱩᱭᱩᱜᱼᱟ᱾ ᱟᱫᱚ ᱚᱱᱠᱟᱱᱟᱜ ᱫᱚ ᱵᱟᱹᱪᱩᱜᱼᱟ ᱚᱥᱩᱵᱤᱫᱷᱟ ᱫᱚ᱾ ᱩᱱᱤ ᱫᱚ ᱠᱟᱹᱢᱤ ᱫᱚᱞᱮ ᱛᱚᱨᱟᱣ ᱛᱟᱭᱟ᱾ ᱛᱚ ᱠᱩᱠᱞᱤ ᱞᱮ ᱫᱚᱦᱚᱭᱟ, ᱦᱮᱸ, ᱠᱟᱹᱢᱤ ᱫᱚᱞᱮ ᱛᱚᱨᱟᱣ ᱛᱟᱭᱟ᱾ ᱮᱠᱟᱞ, ᱡᱟᱦᱟᱸ ᱞᱮᱠᱟ ᱱᱚᱰᱮ ᱵᱚᱱ ᱧᱟᱯᱟᱢ ᱞᱮᱱ ᱛᱟᱦᱮᱱᱟ ᱟᱵᱚ ᱜᱷᱟᱴ ᱯᱟᱨᱜᱟᱱᱟ ᱵᱟᱵᱟ ᱥᱟᱶ, ᱩᱱᱠᱤᱱ ᱴᱷᱮᱱ ᱟᱭᱢᱟ ᱠᱤᱪᱷᱩ ᱵᱟᱲᱟᱭ ᱛᱮᱭᱟᱜ ᱵᱚᱱ ᱫᱚᱦᱚ ᱠᱮᱫᱟ᱾ ᱡᱟᱦᱟᱸ ᱞᱮᱠᱟ ᱥᱟᱱᱟᱢ ᱠᱤᱪᱷᱩ ᱠᱤᱱ ᱢᱮᱱ ᱠᱮᱫᱟ ᱠᱤᱱ ᱡᱮ ᱪᱤᱠᱟᱹ ᱞᱮᱠᱟᱛᱮ ᱟᱵᱚ ᱱᱚᱰᱮ ᱵᱚᱱ ᱥᱮᱴᱮᱨ ᱫᱟᱲᱮᱭᱟᱜᱼᱟ ᱟᱨ ᱱᱚᱰᱮ ᱡᱟᱦᱟᱸ ᱯᱩᱭᱥᱟᱹ ᱠᱟᱹᱣᱰᱤ ᱠᱚ ᱡᱚᱢᱟᱜ ᱠᱟᱱᱟ, ᱮᱱᱠᱷᱟᱱ ᱚᱱᱟ ᱚᱠᱟ ᱚᱠᱟ ᱠᱚᱨᱮ ᱠᱷᱚᱨᱪᱟᱜ ᱠᱟᱱᱟ, ᱚᱱᱟ ᱤᱫᱤ ᱠᱟᱛᱮ ᱵᱚᱱ ᱵᱟᱲᱟᱭ ᱠᱮᱫᱟ᱾ ᱢᱟ ᱮᱱᱠᱷᱟᱱ ᱛᱟᱭᱚᱢ ᱫᱟᱨᱟᱢ ᱥᱟᱱᱟᱢᱟᱜ ᱟᱯᱰᱮᱴ ᱤᱧ ᱮᱢᱟ ᱵᱚᱱᱟ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱡᱚᱦᱟᱨ᱾